ᱦᱳᱭ᱾ ᱦᱮᱸ᱾ ᱵᱟᱡᱟᱣ ᱥᱮ? ᱦᱮᱸ? ᱦᱮᱸ᱾ ᱴᱷᱤᱠ ᱜᱮᱭᱟ ᱜᱟᱛᱮ ᱠᱚ, ᱡᱤᱨᱟᱹᱣ ᱦᱚᱪᱚᱭᱟ, ᱦᱮᱸ ᱥᱮ? ᱤᱥᱤᱱ ᱵᱟᱲᱟ ᱠᱟᱜ ᱞᱟᱹᱜᱤᱫ ᱵᱚᱱ, ᱟᱫᱚ ᱪᱟ ᱞᱚᱞᱚᱜᱼᱟ, ᱤᱱᱟᱹ ᱠᱟᱛᱮ᱾ ᱡᱚᱦᱟᱨ ᱜᱮ ᱜᱟᱛᱮ ᱠᱚ, ᱟᱨ ᱛᱮᱦᱮᱧᱟᱜ ᱱᱤᱭᱩ ᱵᱞᱚᱜ ᱨᱮ ᱛᱚᱱᱫᱨᱚᱱ ᱢᱮᱱᱟᱜᱼᱟ ᱟᱯᱮ ᱥᱟᱱᱟᱢ ᱠᱚᱣᱟᱜ᱾ ᱟᱨ ᱱᱚᱣᱟ ᱜᱟᱛᱮ ᱠᱚ, ᱛᱮᱦᱮᱧ ᱫᱚ ᱨᱟᱱ ᱞᱟᱜᱟᱣ ᱦᱩᱭᱩᱜ ᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱜᱟᱡᱟᱲ ᱨᱮ ᱢᱮᱱᱟᱧ ᱠᱟᱫᱤᱧᱟ᱾ ᱟᱨᱤᱧ ᱩᱫᱩᱜ ᱟᱯᱮ ᱠᱟᱱᱟ ᱯᱟᱭᱤᱯ ᱚᱠᱟ ᱥᱮᱫ ᱨᱮ ᱡᱚᱲᱟᱣ ᱦᱩᱭ ᱠᱟᱱᱟ᱾ ᱱᱚᱜᱼᱚᱭ ᱚᱸᱰᱮ, ᱴᱷᱤᱠ ᱜᱮᱭᱟ, ᱯᱟᱭᱤᱯ ᱡᱚᱲᱟᱣ ᱦᱩᱭ ᱠᱟᱱᱟ᱾ ᱟᱨ ᱱᱚᱣᱟ ᱯᱟᱭᱤᱯ ᱛᱮᱜᱮ ᱨᱟᱱ ᱪᱟᱞᱟᱜ ᱠᱟᱱᱟ᱾ ᱵᱚᱱ ᱯᱟᱸᱡᱟ ᱤᱫᱤ ᱠᱟᱜ ᱞᱟᱹᱜᱤᱫ ᱚᱠᱟ ᱥᱮᱫ ᱨᱮ ᱦᱚᱞᱟ ᱞᱟᱜᱟᱣ ᱦᱩᱭ ᱞᱮᱱᱟ᱾ ᱟᱫᱚ ᱦᱚᱞᱟ ᱦᱚᱸ ᱨᱟᱱ ᱞᱮ ᱞᱟᱜᱟᱣ ᱞᱮᱫᱟ᱾ ᱚᱠᱟ ᱥᱮᱫ ᱨᱮ ᱦᱮᱱᱟᱜ ᱟᱠᱟᱫ ᱛᱤᱧᱟᱹ ᱛᱚᱴᱤ? ᱳ, ᱱᱚᱜᱼᱚᱱᱛᱮ᱾ ᱟᱹᱰᱤ ᱡᱷᱟᱹᱞ ᱦᱮᱡ ᱟᱠᱟᱱᱟ ᱚᱱᱟ ᱯᱟᱭᱤᱯ ᱦᱚᱸ᱾ ᱚᱠᱚᱨ ᱚᱸᱰᱮ, ᱚᱸᱰᱮ ᱜᱟᱛᱮ ᱠᱚ᱾ ᱴᱷᱤᱠ ᱜᱮᱭᱟ, ᱟᱫᱚᱧ ᱳᱯᱮᱱ ᱠᱟᱜ ᱞᱟᱹᱜᱤᱫ, ᱪᱟᱹᱞᱩ ᱠᱟᱜ ᱞᱟᱹᱜᱤᱫ᱾ ᱜᱟᱛᱮ ᱠᱚ, ᱪᱟᱹᱞᱩ ᱠᱤᱫᱟᱹᱧ᱾ ᱟᱫᱚ ᱱᱚᱣᱟ ᱫᱚ ᱦᱚᱞᱟᱱᱟᱜ ᱚᱠᱟ ᱨᱟᱱ ᱛᱟᱦᱮᱸ ᱠᱟᱱᱟ, ᱚᱱᱟᱜᱮ ᱩᱰᱩᱠᱚᱜ ᱠᱟᱱᱟ᱾ ᱴᱷᱤᱠ ᱜᱮᱭᱟ, ᱪᱟᱹᱞᱩ ᱫᱚ ᱟᱹᱣᱨᱤ ᱠᱚ ᱪᱟᱹᱞᱩᱭᱟ᱾ ᱵᱟᱨ ᱦᱚᱲ ᱠᱟᱛᱮ ᱞᱟᱜᱟᱣ ᱦᱩᱭᱩᱜ ᱠᱟᱱᱟ, ᱢᱟᱱᱮ ᱠᱤ ᱢᱤᱫᱴᱮᱡ ᱫᱚᱭ ᱚᱨᱮᱫ ᱛᱟᱹᱞᱤᱧᱟ ᱳᱥ, ᱟᱫᱚ ᱩᱱᱤ ᱫᱚ ᱟᱹᱣᱨᱤ ᱦᱤᱡᱩᱜᱼᱟ, ᱚᱠᱟ ᱥᱮᱫ ᱨᱮ ᱢᱮᱱᱟᱭ ᱠᱟᱫᱮᱭᱟ, ᱚᱱᱛᱮ ᱥᱴᱮᱴ ᱥᱮᱫ ᱨᱮᱜᱮ ᱯᱟᱥᱮᱡ ᱢᱮᱱᱟᱭ ᱠᱟᱫᱮᱭᱟ᱾ ᱟᱫᱚᱭ ᱦᱤᱡᱩᱜᱼᱟ ᱦᱟᱸᱜ ᱢᱤᱫ ᱜᱷᱟᱹᱲᱤ ᱵᱟᱫᱽ ᱨᱮ᱾ ᱛᱮᱦᱮᱧᱟᱜ ᱢᱳᱥᱚᱢ ᱧᱮᱞ ᱛᱟᱵᱚᱱ ᱯᱮ, ᱫᱟᱜ ᱫᱟᱜ ᱜᱮ ᱟᱹᱭᱠᱟᱹᱜ ᱠᱟᱱᱟ᱾ ᱟᱫᱚ ᱫᱟᱜ ᱫᱚ ᱯᱟᱥᱮᱡ ᱵᱟᱭ ᱫᱟᱜᱟ, ᱴᱷᱤᱠ ᱜᱮᱭᱟ᱾ ᱮᱱᱟᱱ ᱥᱤᱥᱤᱨ ᱞᱮᱠᱟ ᱧᱩᱨᱩᱜ ᱠᱟᱱ ᱛᱟᱦᱮᱸᱜᱼᱟ, ᱟᱫᱚ ᱫᱟᱜ ᱫᱟᱜ ᱜᱮ ᱵᱩᱡᱷᱟᱹᱜ ᱠᱟᱱᱟ᱾ ᱟᱫᱚ ᱜᱩᱝᱜᱩ ᱠᱚᱦᱚᱸ ᱵᱚᱱ ᱟᱹᱜᱩ ᱠᱟᱫᱟ ᱠᱚ, ᱫᱟᱜ ᱨᱮ ᱫᱟᱜᱟ ᱡᱟᱦᱟᱱ ᱜᱮᱨᱮᱱᱴᱤ ᱵᱟᱹᱱᱩᱜᱼᱟ, ᱴᱷᱤᱠ ᱜᱮᱭᱟ᱾ ᱟᱨ ᱜᱟᱛᱮ ᱠᱚ, ᱵᱟᱹᱦᱩ ᱛᱟᱠᱚ ᱫᱚ ᱤᱞᱟᱭᱪᱤ ᱠᱚ ᱜᱚᱫ ᱮᱫᱟ, ᱟᱨ ᱢᱤᱫ ᱢᱟᱹᱦᱱᱟᱹ ᱠᱚ ᱜᱚᱫ ᱠᱮᱫᱟ ᱤᱞᱟᱭᱪᱤ, ᱮᱱᱦᱚᱸ ᱱᱤᱛᱚᱜ ᱦᱟᱹᱵᱤᱡ ᱛᱮ ᱤᱞᱟᱭᱪᱤ ᱜᱚᱫ ᱵᱟᱝ ᱪᱟᱵᱟᱜ ᱠᱟᱱ ᱛᱟᱠᱚᱣᱟ᱾ ᱟᱨ ᱛᱤᱱᱟᱹᱜ ᱫᱤᱱ ᱠᱚ ᱜᱚᱫᱟ ᱱᱤᱛᱚᱜ? ᱱᱚᱛᱮᱱ ᱠᱚ ᱢᱟ ᱦᱮᱡ ᱜᱮ ᱵᱟᱝ ᱠᱚ ᱦᱤᱡᱩᱜ ᱠᱟᱱᱟ, ᱵᱟᱫ ᱵᱟᱫ ᱛᱮᱠᱚ ᱦᱤᱡᱩᱜ ᱠᱟᱱᱟ, ᱟᱨ ᱠᱚᱢ ᱜᱮᱠᱚ ᱦᱤᱡᱩᱜ ᱠᱟᱱᱟ ᱛᱚ, 20-25 ᱡᱚᱱᱟ ᱠᱚ ᱦᱮᱡ ᱞᱮᱱᱠᱷᱟᱱ ᱫᱚ ᱪᱟᱵᱟ ᱜᱚᱫ ᱠᱚᱜ ᱜᱮᱭᱟ᱾ ᱟᱫᱚ 10 ᱡᱚᱱᱟ, 12 ᱡᱚᱱᱟ, 14 ᱡᱚᱱᱟ, 15 ᱡᱚᱱᱟ ᱠᱚ ᱦᱤᱡᱩᱜ ᱠᱟᱱᱟ, ᱚᱱᱟ ᱤᱭᱟᱹᱛᱮ ᱟᱫᱚ ᱵᱟᱠᱚ ᱦᱤᱡᱩᱜ ᱠᱟᱱᱟ᱾ ᱟᱫᱚ ᱚᱱᱟ ᱤᱭᱟᱹᱛᱮ ᱤᱞᱟᱭᱪᱤ ᱜᱚᱫ ᱦᱚᱸ ᱵᱟᱝ ᱪᱟᱵᱟ ᱜᱚᱫᱚᱜ ᱠᱟᱱᱟ᱾ ᱛᱤᱱᱟᱹᱜ ᱫᱤᱱ ᱠᱚ ᱜᱚᱫᱟ? ᱱᱤᱛᱚᱜ 2-3 ᱦᱟᱯᱛᱟ ᱠᱚ ᱜᱚᱫᱟ ᱥᱮ ᱪᱮᱫ? ᱜᱟᱛᱮ ᱠᱚ, ᱯᱷᱟᱭᱱᱟᱞᱤ ᱦᱮᱡ ᱮᱱᱟ ᱱᱚᱜᱼᱚᱭ ᱨᱟᱱ, ᱴᱷᱤᱠ ᱜᱮᱭᱟ, ᱞᱟᱜᱟᱣ ᱤᱧ ᱮᱦᱚᱵ ᱮᱱᱟ᱾ ᱜᱟᱛᱮ ᱠᱚ, ᱯᱷᱟᱭᱱᱟᱞᱤ ᱱᱩᱭ ᱦᱮᱡ ᱮᱱ ᱛᱟᱹᱞᱤᱧᱟ ᱯᱟᱭᱤᱯ ᱚᱨ ᱵᱟᱞᱟ᱾ ᱟᱫᱚ ᱠᱷᱟᱹᱞᱤ ᱯᱟᱭᱤᱯ ᱮ ᱚᱨ ᱥᱤᱫᱷᱟᱹ ᱵᱟᱲᱟᱭ ᱛᱟᱹᱞᱤᱧᱟ, ᱚᱠᱟ ᱥᱮᱫ ᱵᱷᱚᱨᱟᱣ ᱦᱩᱭᱩᱜᱼᱟ, ᱚᱠᱟ ᱥᱮᱫ ᱩᱰᱩᱠ ᱦᱩᱭᱩᱜᱼᱟ᱾ ᱴᱷᱤᱠ ᱜᱮᱭᱟ, ᱦᱟᱸᱰᱮ ᱱᱟᱰᱮ ᱵᱷᱟᱡᱟᱜᱼᱟ ᱛᱚ, ᱚᱱᱟ ᱠᱚ ᱤᱭᱟᱹ ᱢᱮᱱᱟᱜᱼᱟ, ᱰᱟᱹᱨ ᱢᱮᱱᱟᱜᱼᱟ, ᱥᱟᱦᱟᱱ ᱢᱮᱱᱟᱜᱼᱟ, ᱚᱱᱟ ᱠᱚᱨᱮ, ᱚᱠᱟ ᱫᱚ ᱥᱮᱨᱚᱢ ᱠᱚᱨᱮ, ᱴᱷᱤᱠ ᱜᱮᱭᱟ᱾ ᱟᱫᱚ ᱚᱱᱟᱛᱮ ᱢᱤᱫᱴᱮᱡ ᱫᱚ ᱚᱨᱤᱡ ᱫᱚ ᱛᱟᱦᱮᱱ ᱡᱟᱹᱨᱩᱲ ᱠᱟᱱ ᱜᱮᱭᱟ, ᱵᱟᱠᱷᱟᱡ ᱥᱮᱨᱚᱢ ᱠᱚ ᱨᱟᱹᱯᱩᱫᱚᱜᱼᱟ, ᱯᱟᱭᱤᱯ ᱠᱚ ᱵᱟᱡᱷᱟᱜᱼᱟ, ᱚᱱᱟ ᱤᱭᱟᱹ ᱠᱷᱟᱹᱛᱤᱨ ᱛᱮ ᱵᱚᱞᱮ ᱚᱨ ᱵᱟᱞᱟ ᱫᱚ ᱛᱟᱦᱮᱱ ᱡᱟᱹᱨᱩᱲ ᱠᱟᱱ ᱜᱮᱭᱟ᱾ ᱜᱟᱛᱮ ᱠᱚ, ᱯᱷᱟᱭᱱᱟᱞᱤ ᱱᱚᱜᱼᱚᱭ ᱫᱟᱠᱟ ᱡᱚᱢ ᱨᱮᱭᱟᱜ ᱥᱚᱢᱚᱭ ᱦᱩᱭᱮᱱ ᱛᱟᱞᱮᱭᱟ᱾ ᱟᱨ ᱡᱚᱛᱚ ᱫᱚᱠᱚ ᱵᱟᱹᱜᱤ ᱦᱚᱴᱚ ᱟᱹᱫᱤᱧᱟ ᱱᱚᱣᱟ ᱜᱟᱹᱰᱭᱟᱹ ᱨᱮ᱾ ᱜᱟᱹᱰᱭᱟᱹ ᱫᱚ ᱵᱟᱝ, ᱰᱮᱢ ᱞᱮᱠᱟ, ᱪᱮᱫ ᱠᱚ ᱢᱮᱱᱟ, ᱠᱩᱣᱟ ᱞᱮᱠᱟ ᱠᱚ ᱵᱮᱱᱟᱣ ᱠᱟᱫᱟ ᱟᱨ ᱫᱟᱜ ᱠᱚ ᱴᱚᱸᱵᱟᱣ ᱠᱟᱫᱟ ᱱᱚᱣᱟ ᱨᱮ, ᱴᱷᱤᱠ ᱜᱮᱭᱟ᱾ ᱟᱫᱚ ᱥᱟᱱᱟᱢ ᱠᱚ ᱫᱟᱹᱲ ᱵᱟᱹᱜᱤ ᱟᱹᱫᱤᱧᱟ, ᱟᱹᱨᱩᱵᱚᱜ ᱠᱟᱱ ᱛᱟᱦᱮᱸᱫ ᱱᱚᱣᱟ ᱜᱟᱹᱰᱭᱟᱹ ᱨᱮᱜᱮ᱾ ᱟᱫᱚ ᱡᱮᱢᱚᱱ ᱪᱟᱞᱟᱜ ᱠᱟᱱᱟ, ᱮᱠᱫᱚᱢ ᱞᱚᱦᱚᱫ ᱪᱟᱵᱟᱭᱮᱱᱟᱹᱧ ᱜᱟᱛᱮ ᱠᱚ, ᱱᱚᱜᱼᱚᱭ ᱧᱮᱞ ᱛᱟᱵᱚᱱ ᱯᱮ᱾ ᱵᱟᱹᱧ ᱞᱟᱹᱭ ᱟᱯᱮ ᱠᱟᱱᱟ, ᱮᱠᱫᱚᱢ ᱦᱟᱸᱜ ᱞᱮ ᱞᱚᱦᱚᱫ ᱪᱟᱵᱟᱜᱼᱟ᱾ ᱱᱚᱜᱼᱚᱭ ᱫᱟᱜ ᱫᱟᱭ ᱱᱤᱛᱚᱜ ᱦᱚᱸ ᱴᱤᱯ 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 ᱴᱤᱯ, ᱯᱩᱨᱟᱹ ᱤᱞᱟᱪᱤ ᱫᱟᱨᱮ ᱞᱚᱦᱚᱫ ᱪᱟᱵᱟᱭᱮᱱᱟ᱾ ᱳ, ᱛᱤᱭᱟᱹᱜ ᱠᱮᱫ ᱠᱚᱣᱟᱹᱧ᱾ ᱜᱩᱝᱜᱩ ᱫᱚ ᱠᱷᱟᱹᱞᱤ ᱵᱮᱱ ᱴᱷᱮᱢᱟ ᱵᱟᱲᱟᱭ ᱫᱟ᱾ ᱜᱩᱝᱜᱩ ᱞᱮᱠᱟ ᱢᱟ ᱵᱟᱭ ᱫᱟᱜ ᱫᱟ ᱥᱮ᱾ ᱟᱨ ᱵᱟᱵᱮᱱ ᱞᱚᱦᱚᱫ ᱠᱟᱱᱟ ᱵᱮᱱ ᱢᱟ᱾ ᱜᱟᱛᱮ ᱠᱚ, ᱯᱷᱟᱭᱱᱟᱞᱤ ᱨᱩᱢ ᱛᱮ ᱦᱮᱡ ᱦᱩᱭᱱᱟ ᱟᱨ ᱵᱟᱹᱦᱩ ᱫᱚ ᱟᱹᱣᱨᱤ ᱥᱮᱴᱮᱨᱚᱜ ᱛᱟᱵᱚᱱᱟ, ᱴᱷᱤᱠ ᱜᱮᱭᱟ᱾ ᱟᱫᱚ ᱱᱚᱜᱼᱚᱭ ᱫᱟᱠᱟ ᱵᱚᱱ ᱞᱩ ᱦᱟᱛᱟᱲ ᱠᱟᱜ ᱜᱮ᱾ ᱜᱟᱛᱮ ᱠᱚ, ᱵᱟᱹᱦᱩᱭ ᱦᱮᱡ ᱮᱱ ᱛᱟᱵᱚᱱᱟ, ᱫᱟᱠᱟᱭ ᱠᱚᱢ ᱠᱮᱫᱟ᱾ ᱟᱨ ᱤᱧ ᱫᱚ ᱱᱚᱜᱼᱚᱭ ᱛᱤᱧ ᱟᱭᱢᱟ ᱰᱷᱮᱨ᱾ ᱟᱹᱰᱤ ᱞᱮᱴᱮᱢ ᱦᱮᱡ ᱮᱱ? ᱞᱮᱴ ᱜᱮ, ᱱᱩᱭ ᱵᱩᱲᱦᱤ ᱵᱟᱭ ᱯᱷᱳᱱ ᱞᱮᱠᱷᱟᱡ ᱫᱚ᱾ ᱵᱩᱲᱦᱤ ᱯᱷᱳᱱ ᱫᱟ? ᱟᱡ ᱡᱟᱶᱟᱭ ᱴᱷᱮᱡ ᱵᱟᱭ ᱯᱷᱳᱱ ᱞᱮᱠᱷᱟᱡ ᱫᱚ᱾ ᱩᱱᱤ ᱯᱷᱳᱱ ᱟᱭᱟ, ᱠᱷᱟᱡ ᱢᱮᱱᱟ ᱵᱟᱭ ᱯᱷᱳᱱ ᱠᱟᱫᱟ᱾ ᱩᱱᱤ ᱯᱷᱳᱱ ᱟᱭᱟ, ᱛᱚᱵᱮ ᱟᱹᱱᱤᱡ ᱦᱤᱡᱩᱜ ᱦᱩᱭᱩᱜᱼᱟ᱾ ᱴᱷᱤᱠ ᱜᱮᱭᱟ ᱜᱟᱛᱮ ᱠᱚ, ᱫᱟᱠᱟ ᱵᱚᱱ ᱡᱚᱢ ᱠᱟᱜ ᱞᱮᱜᱮ, ᱴᱷᱤᱠ ᱜᱮᱭᱟ? ᱱᱤᱛ ᱫᱚᱵᱚᱱ ᱧᱟᱯᱟᱢ ᱠᱟᱱᱟ ᱢᱤᱫ ᱜᱷᱟᱹᱲᱤᱡ ᱵᱟᱫᱽ ᱨᱮ᱾ ᱪᱮᱫ ᱵᱚᱞᱮ ᱢᱮᱱ? ᱜᱟᱛᱮ ᱠᱚ, ᱯᱷᱟᱭᱱᱟᱞᱤ ᱫᱟᱠᱟ ᱠᱚ ᱡᱚᱢ ᱵᱟᱲᱟ ᱦᱩᱭᱱᱟ ᱟᱨ ᱫᱟᱠᱟ ᱡᱚᱢ ᱠᱟᱛᱮ ᱱᱚᱜᱼᱚᱭ ᱟᱨᱦᱚᱸ ᱢᱚᱦᱰᱟ ᱦᱩᱭ ᱠᱟᱱᱟ ᱠᱟᱹᱢᱤ ᱥᱮᱫ᱾ ᱧᱮᱞ ᱛᱟᱵᱚᱱ ᱯᱮ, ᱜᱩᱝᱜᱩᱧ ᱟᱹᱜᱩ ᱛᱚᱨᱟᱭᱮᱫᱟ, ᱮᱠᱫᱚᱢ ᱯᱩᱨᱟᱹ ᱞᱚᱦᱚᱫ ᱪᱟᱵᱟᱣ ᱠᱟᱱᱟ᱾ ᱟᱨ ᱱᱚᱣᱟ ᱫᱟᱜ ᱫᱚ ᱠᱟᱡᱟᱠ ᱦᱚᱸ ᱵᱟᱭ ᱫᱟᱜ ᱮᱫᱟ, ᱟᱨ ᱚᱱᱠᱟ ᱴᱤᱯ ᱴᱤᱯᱮ ᱫᱟᱜ ᱮᱫᱟ, ᱟᱨ ᱚᱱᱟ ᱛᱮᱜᱮ ᱞᱚᱦᱚᱫ ᱪᱟᱵᱟᱭᱮᱱᱟ ᱮᱠᱫᱚᱢ ᱯᱩᱨᱟᱹ᱾ ᱦᱮᱸ, ᱟᱨ ᱩᱱᱠᱩ ᱦᱚᱸ ᱠᱚ ᱢᱚᱦᱰᱟᱣ ᱠᱟᱱᱟ᱾ ᱚᱱᱠᱟ ᱜᱮ ᱪᱟᱞᱟᱜ ᱠᱟᱱᱟᱞᱮ, ᱩᱱᱠᱩ ᱦᱚᱸᱠᱚ ᱞᱟᱦᱟ ᱪᱟᱵᱟᱣ᱾ ᱧᱮᱞ ᱠᱚ ᱛᱟᱵᱚᱱ ᱯᱮ, ᱩᱱᱠᱩ ᱟᱹᱣᱨᱤ ᱥᱚᱢᱚᱭ ᱦᱩᱭᱩᱜ ᱠᱷᱚᱡ ᱜᱮᱠᱚ ᱢᱚᱦᱰᱟᱜ ᱠᱟᱱ ᱛᱟᱞᱮᱭᱟ᱾ ᱯᱷᱟᱭᱱᱟᱞᱤ ᱜᱟᱛᱮ ᱠᱚ, ᱦᱮᱡ ᱥᱮᱴᱮᱨ ᱦᱩᱭᱱᱟ ᱵᱟᱜᱟᱱ ᱛᱮ, ᱟᱨ ᱱᱚᱜᱼᱚᱭ ᱴᱳᱴᱤ ᱯᱮ ᱧᱮᱞ ᱫᱟᱲᱮᱭᱟᱜ ᱠᱟᱱ ᱜᱮᱭᱟ, ᱥᱟᱵ ᱠᱟᱫᱟ᱾ ᱟᱨ ᱜᱩᱝᱜᱩ ᱦᱚᱸ ᱧᱚᱨᱚᱜ ᱠᱮᱫ ᱛᱟᱵᱚᱱᱟ, ᱯᱩᱨᱟᱹ ᱨᱮᱭᱟᱲ ᱵᱩᱡᱷᱟᱹᱜ ᱠᱟᱱᱟ᱾ ᱞᱚᱦᱚᱫ ᱪᱟᱵᱟ ᱦᱩᱭ ᱠᱟᱱᱟ, ᱟᱫᱚ ᱚᱱᱟ ᱤᱭᱟᱹᱛᱮ ᱟᱨᱦᱚᱸᱧ ᱞᱚᱦᱚᱫᱚᱜᱼᱟ, ᱵᱟᱹᱧ ᱦᱚᱨᱚᱜ ᱞᱮᱠᱷᱟᱡ ᱚᱱᱟ ᱤᱭᱟᱹᱛᱮᱧ ᱦᱚᱨᱚᱜ ᱠᱮᱫ ᱛᱟᱵᱚᱱᱟ, ᱴᱷᱤᱠ ᱜᱮᱭᱟ᱾ ᱟᱫᱚ ᱦᱚᱨᱚᱜ ᱠᱟᱛᱮ ᱜᱮ ᱞᱟᱜᱟᱣ ᱦᱩᱭᱩᱜᱼᱟ ᱨᱟᱱ᱾ ᱟᱫᱚ ᱴᱷᱤᱠ ᱜᱮᱭᱟ, ᱠᱟᱹᱢᱤ ᱵᱟᱲᱟ ᱠᱟᱜ ᱞᱮᱜᱮ ᱵᱚᱱ, ᱟᱫᱚ ᱪᱷᱩᱴᱤ ᱠᱟᱛᱮ ᱵᱚᱱ ᱧᱟᱯᱟᱢ ᱠᱟᱱᱟ᱾ ᱜᱟᱛᱮ ᱠᱚ, ᱯᱷᱟᱭᱱᱟᱞᱤ ᱠᱟᱹᱢᱤ ᱞᱮ ᱪᱷᱩᱴᱤᱭᱮᱱᱟ ᱟᱨ ᱱᱤᱛᱚᱜ ᱨᱩᱢ ᱛᱮᱞᱮ ᱦᱮᱡ ᱥᱮᱴᱮᱨᱱᱟ᱾ ᱟᱨ ᱵᱟᱹᱵᱩ ᱫᱚ ᱦᱮᱡ ᱛᱚᱨᱟ ᱮᱠᱫᱚᱢ ᱰᱟᱹᱯᱪᱤ ᱠᱚ ᱠᱟᱨᱟᱦᱤ ᱠᱚ ᱤᱫᱤ ᱟᱠᱟᱫ ᱛᱟᱵᱚᱱᱟ ᱜᱟᱥᱟᱣ ᱢᱟᱸᱡᱟᱣ ᱞᱟᱹᱜᱤᱫ᱾ ᱟᱨ ᱱᱤᱛᱚᱜ ᱦᱚᱸ ᱜᱟᱛᱮ ᱠᱚ ᱛᱟᱞᱟ ᱨᱮᱜᱮ ᱢᱮᱱᱟᱭ ᱠᱟᱫᱮᱭᱟ᱾ ᱟᱨ ᱟᱹᱰᱤ ᱡᱳᱨ ᱨᱮᱭᱟᱲ ᱠᱟᱱᱟ ᱜᱟᱛᱮ ᱠᱚ, ᱯᱩᱨᱟᱹ ᱞᱚᱦᱚᱫ ᱪᱟᱵᱟ ᱦᱩᱭ ᱞᱮᱱᱟ᱾ ᱟᱨ ᱱᱚᱜᱼᱚᱭ ᱩᱵ ᱥᱟᱯᱷᱟ ᱵᱟᱲᱟ ᱠᱟᱛᱮ ᱱᱤᱛᱚᱜ ᱡᱤᱨᱟᱹᱣ ᱦᱩᱭ ᱠᱟᱱᱟ᱾ ᱟᱫᱚ ᱢᱤᱫ ᱜᱷᱟᱹᱲᱤ ᱵᱟᱫᱽ ᱠᱷᱟᱡ ᱜᱮ ᱦᱟᱸᱜ ᱤᱥᱤᱱ ᱵᱟᱥᱟᱝ ᱦᱩᱭᱩᱜᱼᱟ, ᱴᱷᱤᱠ ᱜᱮᱭᱟ᱾ ᱟᱨ ᱪᱮᱫ ᱠᱚ ᱤᱥᱤᱱ ᱦᱩᱭᱩᱜ ᱠᱟᱱᱟ ᱦᱟᱸᱜ ᱢᱤᱫ ᱜᱷᱟᱹᱲᱤ ᱵᱟᱫᱽ ᱨᱮᱵᱚᱱ ᱵᱟᱰᱟᱭ ᱧᱟᱢ ᱛᱟᱵᱚᱱᱟ᱾ ᱟᱨ ᱜᱟᱛᱮ ᱠᱚ, ᱛᱤᱦᱤᱧ ᱫᱚ ᱫᱟᱜ ᱮᱫ ᱛᱟᱦᱮᱱᱟ, ᱴᱷᱤᱠ ᱜᱮᱭᱟ᱾ ᱟᱫᱚ ᱚᱱᱟ ᱫᱟᱜ ᱠᱷᱟᱹᱛᱤᱨ ᱛᱮᱜᱮ ᱛᱤᱦᱤᱧ ᱵᱟᱹᱦᱩᱭ ᱞᱚᱦᱚᱫ ᱠᱟᱱ ᱛᱟᱵᱚᱱᱟ᱾ ᱟᱨ ᱢᱟᱸᱫᱟ ᱢᱟ ᱞᱟᱦᱟ ᱠᱷᱚᱡ ᱜᱮ ᱢᱟᱸᱫᱟᱜ ᱠᱟᱱᱟ, ᱟᱫᱚ ᱛᱤᱦᱤᱧ ᱫᱚ ᱵᱚᱦᱚᱜ ᱦᱟᱹᱥᱩ ᱤᱫᱤ ᱠᱟᱱ ᱛᱟᱵᱚᱱᱟ᱾ ᱚᱲᱟᱜ ᱨᱮᱜᱮ ᱜᱟᱞᱢᱟᱨᱟᱜ ᱠᱟᱱ ᱛᱟᱵᱚᱱᱟ᱾ ᱟᱫᱚ ᱤᱧ ᱫᱚᱧ ᱪᱚᱸᱫᱟ ᱟᱠᱟᱫ ᱛᱟᱵᱚᱱᱟ ᱪᱟ, ᱴᱷᱤᱠ ᱜᱮᱭᱟ᱾ ᱱᱚᱜᱼᱚᱭ ᱱᱤᱛᱚᱜ ᱪᱮᱫ ᱤᱧ ᱪᱚᱸᱫᱟ ᱟᱠᱟᱫᱟ, ᱟᱹᱣᱨᱤ ᱦᱮᱰᱮᱡᱚᱜ ᱛᱟᱵᱚᱱᱟ᱾ ᱟᱫᱚ ᱜᱟᱛᱮ ᱠᱚ, ᱵᱟᱹᱦᱩ ᱫᱚ ᱢᱚᱡᱽ ᱵᱟᱭ ᱟᱹᱭᱠᱟᱹᱜ ᱛᱟᱵᱚᱱᱟ᱾ ᱦᱳᱭ᱾ ᱦᱮᱸ᱾ ᱵᱟᱡᱟᱣ ᱥᱮᱫ ᱢᱮ᱾ ᱦᱮᱸ? ᱦᱮᱸ᱾ ᱴᱷᱤᱠ ᱜᱮᱭᱟ ᱜᱟᱛᱮ ᱠᱚ, ᱡᱤᱨᱟᱹᱣ ᱦᱚᱪᱚᱣᱟᱭ ᱥᱮ᱾ ᱤᱥᱤᱱ ᱵᱟᱲᱟ ᱠᱟᱜ ᱞᱟᱹᱜᱤᱫ ᱵᱚᱱ, ᱟᱫᱚ ᱪᱟ ᱞᱚᱞᱚᱜᱼᱟ, ᱤᱱᱟᱹ ᱠᱟᱛᱮ ᱱᱚᱜᱼᱚ ᱱᱚᱣᱟ ᱫᱟᱠᱟ ᱥᱟᱨᱮᱡ ᱠᱟᱱᱟ, ᱟᱫᱚ ᱚᱱᱟ ᱵᱚᱱ ᱪᱷᱟᱱᱠᱟᱣᱟ ᱵᱤᱞᱤ ᱥᱚᱸᱜᱮ, ᱴᱷᱤᱠ ᱜᱮᱭᱟ᱾ ᱜᱟᱛᱮ ᱠᱚ, ᱯᱷᱟᱭᱱᱟᱞᱤ ᱱᱚᱜᱼᱚᱭ ᱪᱟ ᱞᱚᱞᱚᱭᱮᱱ ᱛᱟᱵᱚᱱᱟ, ᱟᱨ ᱤᱧ ᱫᱚ ᱱᱚᱜᱼᱚᱭ ᱛᱤᱧ, ᱟᱨ ᱵᱟᱹᱦᱩ ᱫᱚ ᱱᱚᱜᱼᱚᱭ ᱫᱩᱲᱩᱵ ᱴᱷᱤᱠ ᱠᱟᱛᱮ ᱮᱠᱫᱚᱢ ᱪᱩᱞᱦᱟᱹ ᱴᱷᱮᱡ ᱡᱩᱨᱩᱜ ᱠᱟᱱᱟ, ᱟᱨ ᱧᱩᱭᱮᱫ ᱛᱟᱵᱚᱱᱟ᱾ ᱜᱟᱛᱮ ᱠᱚ, ᱤᱧ ᱫᱚ ᱪᱟᱧ ᱧᱩᱭᱮᱫ ᱛᱟᱵᱚᱱᱟ᱾ ᱢᱟ ᱧᱩᱭ ᱢᱮ᱾ ᱪᱟᱧ ᱧᱩᱭᱮᱫᱟ, ᱟᱫᱨᱚᱠ ᱞᱟᱜᱟᱣ᱾ ᱱᱚᱣᱟ ᱨᱮᱭᱟᱲ ᱨᱮ ᱞᱚᱞᱚ ᱪᱟᱭ ᱵᱚᱱ ᱧᱩ ᱠᱟᱜ ᱞᱮᱜᱮ᱾ ᱜᱟᱛᱮ ᱠᱚ, ᱱᱚᱰᱮ ᱨᱮᱰᱤ ᱦᱩᱭᱱᱟ, ᱴᱷᱤᱠ ᱜᱮᱭᱟ, ᱫᱟᱠᱟᱧ ᱪᱷᱟᱱᱠᱟᱣ ᱞᱟᱹᱜᱤᱫ᱾ ᱟᱨ ᱱᱚᱜᱼᱚᱭ ᱧᱮᱞ ᱛᱟᱵᱚᱱ ᱯᱮ ᱫᱟᱠᱟ, ᱱᱚᱰᱮ ᱱᱚᱣᱟ ᱢᱚᱥᱞᱟ, ᱵᱩᱞᱩᱝ ᱟᱨ ᱚᱠᱚᱨ ᱵᱤᱞᱤ᱾ ᱟᱨ ᱱᱚᱜᱼᱚᱭ ᱵᱤᱞᱤ ᱢᱤᱫᱴᱮᱡ ᱜᱮᱭᱟ? ᱵᱟᱨᱭᱟ᱾ ᱵᱟᱨᱭᱟ ᱵᱤᱞᱤ ᱢᱮᱱᱟᱜᱼᱟ, ᱴᱷᱤᱠ ᱜᱮᱭᱟ᱾ ᱟᱫᱚ ᱴᱷᱤᱠ ᱜᱮᱭᱟ, ᱵᱚᱱ ᱤᱥᱤᱱ ᱠᱟᱜ ᱞᱟᱹᱜᱤᱫ᱾ ᱟᱨ ᱱᱩᱭ ᱫᱚ ᱱᱚᱰᱮᱭ ᱜᱟᱞᱢᱟᱨᱟᱜ ᱠᱟᱱᱟ ᱚᱲᱟᱜ ᱨᱮ, ᱩᱵ ᱠᱚ ᱨᱟᱯ ᱨᱟᱯᱟ ᱜᱮᱛᱟᱭᱟ, ᱢᱚᱡᱽ ᱵᱟᱭ ᱟᱹᱭᱠᱟᱹᱣ ᱮᱫᱟ, ᱢᱟᱸᱫᱟᱣ ᱠᱟᱱᱟᱭ, ᱵᱚᱦᱚᱜ ᱦᱟᱹᱥᱩᱭᱮᱫᱮᱭᱟ, ᱚᱱᱟᱛᱮ ᱤᱧ ᱪᱷᱟᱱᱠᱟᱣ ᱮᱫᱟ᱾ ᱵᱚᱦᱚᱜ ᱦᱟᱹᱥᱩᱭᱮᱫᱤᱧ ᱠᱟᱱᱟ᱾ ᱵᱚᱦᱚᱜ ᱦᱟᱹᱥᱩᱭᱮᱫ ᱢᱮᱭᱟ? ᱢᱟᱸᱫᱟᱣ ᱠᱟᱱᱟᱭ᱾ ᱯᱷᱟᱭᱱᱟᱞᱤ ᱜᱟᱛᱮ ᱠᱚ, ᱫᱟᱠᱟ ᱤᱥᱤᱱᱮᱱ ᱛᱟᱵᱚᱱᱟ, ᱱᱚᱣᱟ ᱠᱷᱤᱪᱩᱲᱤ, ᱴᱷᱤᱠ ᱜᱮᱭᱟ, ᱵᱤᱞᱤ ᱟᱨ ᱠᱩᱲᱪᱟᱹ ᱥᱚᱸᱜᱮ ᱵᱮᱱᱟᱣ ᱦᱩᱭ ᱠᱟᱱᱟ᱾ ᱟᱨ ᱱᱚᱣᱟ ᱱᱤᱛᱚᱜ ᱵᱚᱱ ᱡᱚᱢᱟ ᱞᱚᱞᱚ ᱞᱚᱞᱚ, ᱱᱚᱣᱟ ᱨᱮᱭᱟᱲ ᱨᱮ ᱮᱠᱫᱚᱢ ᱞᱚᱞᱚᱜ ᱦᱩᱭᱩᱜᱼᱟ᱾ ᱟᱨ ᱥᱟᱶᱛᱮ ᱵᱟᱹᱦᱩ ᱫᱚᱭ ᱜᱟᱞᱢᱟᱨᱟᱜ ᱠᱟᱱ ᱛᱟᱵᱚᱱᱟ ᱚᱲᱟᱜ ᱨᱮᱜᱮ, ᱱᱤᱛᱚᱜ ᱦᱚᱸ ᱵᱟᱭ ᱜᱟᱞᱢᱟᱨᱟᱣ ᱵᱷᱟᱜᱟᱣ ᱠᱟᱱᱟ, ᱟᱹᱰᱤ ᱜᱷᱟᱹᱲᱤᱡ ᱮ ᱜᱟᱞᱢᱟᱨᱟᱣ ᱮᱱᱟ, 1 ᱜᱷᱚᱱᱴᱟ ᱠᱷᱚᱱ ᱡᱟᱹᱥᱛᱤ ᱜᱟᱞᱢᱟᱨᱟᱜ ᱠᱟᱱᱟ᱾ ᱟᱫᱚ ᱴᱷᱤᱠ ᱜᱮᱭᱟ, ᱩᱱᱤ ᱦᱚᱸ ᱢᱚᱡᱽ ᱵᱟᱭ ᱟᱹᱭᱠᱟᱹᱣ ᱫᱟ, ᱡᱚᱢᱟᱭ ᱥᱮ ᱵᱟᱭ ᱡᱚᱢᱟ, ᱟᱭᱢᱟ ᱫᱟᱠᱟ ᱥᱟᱨᱮᱡ ᱠᱟᱱ ᱜᱮᱭᱟ᱾ ᱡᱚᱢ ᱞᱟᱹᱜᱤᱫ ᱢᱮᱛᱟᱭ ᱠᱟᱱᱟ, ᱟᱫᱚ ᱡᱚᱢ ᱫᱟ ᱥᱮ ᱵᱟᱭ ᱡᱚᱢ ᱫᱟ, ᱴᱷᱤᱠ ᱜᱮᱭᱟ᱾ ᱟᱫᱚ ᱡᱚᱢ ᱠᱟᱜ ᱞᱟᱹᱜᱤᱫ ᱵᱚᱱ ᱜᱟᱛᱮ ᱠᱚ, ᱤᱱᱟᱹ ᱠᱟᱛᱮ ᱵᱚᱱ ᱧᱟᱯᱟᱢ ᱠᱟᱱᱟ, ᱴᱷᱤᱠ ᱜᱮᱭᱟ᱾ ᱯᱷᱟᱭᱱᱟᱞᱤ ᱫᱟᱠᱟ ᱞᱤᱧ ᱡᱚᱢ ᱠᱮᱫᱟ, ᱵᱟᱱᱟ ᱦᱚᱲ ᱜᱮ, ᱱᱩᱭ ᱦᱚᱸ ᱡᱚᱢ ᱠᱮᱫᱟ᱾ ᱪᱮᱫ ᱞᱮᱠᱟ ᱥᱤᱵᱤᱞ ᱠᱟᱱᱟ ᱫᱟᱠᱟ? ᱡᱟᱹᱲᱤ ᱥᱤᱵᱤᱞ ᱠᱟᱱᱟ? ᱦᱮᱸ, ᱢᱚᱡᱽ ᱜᱮ ᱥᱤᱵᱤᱞ ᱠᱟᱱᱟ᱾ ᱢᱚᱡᱽ ᱜᱮ ᱥᱤᱵᱤᱞ ᱠᱟᱱ ᱛᱟᱦᱮᱱᱟ᱾ ᱟᱫᱚ ᱤᱧ ᱦᱚᱸ ᱵᱟᱹᱧ ᱵᱟᱲᱟᱭ ᱠᱟᱱᱟ ᱢᱚᱡᱽ ᱛᱮ, ᱟᱫᱚ ᱤᱧ ᱦᱚᱸ ᱢᱮᱱᱫᱟ ᱢᱚᱡᱽ ᱜᱮ ᱥᱤᱵᱤᱞ ᱠᱟᱱᱟ᱾ ᱱᱩᱭ ᱫᱚ ᱟᱹᱰᱤ ᱢᱚᱡᱽ ᱜᱮ ᱵᱮᱱᱟᱣ ᱵᱟᱲᱟᱭᱟ᱾ ᱟᱫᱚ ᱱᱚᱜᱼᱚᱭ ᱢᱚᱡᱽ ᱵᱟᱭ ᱟᱹᱭᱠᱟᱹᱣ ᱫᱟ, ᱪᱮᱫ ᱞᱮᱠᱟ ᱟᱹᱰᱤ ᱢᱚᱡᱽ ᱵᱟᱢ ᱟᱹᱭᱠᱟᱹᱣ ᱫᱟ? ᱛᱤᱥ ᱠᱷᱚᱡ? ᱛᱤᱱ ᱠᱷᱚᱡ? ᱮᱱᱟᱱ ᱠᱷᱚᱡ᱾ ᱛᱤᱱᱟᱹᱜ ᱮᱱᱟᱱ ᱠᱷᱚᱡ? ᱥᱮᱛᱟᱜ ᱵᱮᱞᱟ ᱠᱷᱚᱡ᱾ ᱥᱮᱛᱟᱜ ᱵᱮᱞᱟ ᱟᱨ ᱠᱷᱚᱡ᱾ ᱟᱹᱭᱩᱵ ᱱᱟ᱾ ᱮᱱᱦᱚᱸ ᱡᱚᱵᱚᱨᱡᱚᱥᱛᱤ ᱠᱟᱹᱢᱤ ᱠᱮᱫᱟ ᱜᱟᱛᱮ ᱠᱚ᱾ ᱚᱱᱠᱟ ᱛᱮᱜᱮᱧ ᱠᱟᱹᱢᱤ ᱠᱮᱫᱟ, ᱮᱱᱦᱚᱸ ᱵᱟᱭ ᱢᱮᱱᱫᱟ, ᱡᱤᱨᱟᱹᱜ ᱢᱮ ᱵᱚᱞᱮ᱾ ᱵᱟᱭ ᱢᱮᱱᱟ ᱡᱤᱨᱟᱹᱜ ᱫᱚ ᱵᱚᱞᱮ᱾ ᱵᱟᱹᱧ ᱢᱮᱱᱟ, ᱚᱱᱠᱟᱭ ᱫᱟᱹᱧ, ᱢᱟ ᱟᱨᱟᱢᱮᱢ ᱡᱚᱢ ᱜᱮᱭᱟ᱾ ᱦᱮᱸ᱾ ᱟᱫᱚ ᱵᱚᱞᱮ ᱡᱚᱵᱚᱨᱡᱚᱥᱛᱤ ᱛᱷᱚᱲᱟᱧ ᱠᱩᱴᱟᱹ ᱧᱟᱢ ᱛᱮᱜᱮᱧ ᱪᱟᱞᱟᱣ ᱠᱟᱱᱟ᱾ ᱤᱧ ᱵᱟᱹᱧ ᱪᱟᱞᱟᱜᱼᱟ᱾ ᱦᱮᱸ? ᱟᱢ ᱛᱮᱜᱮᱢ ᱪᱟᱞᱟᱣ ᱠᱟᱱᱟ᱾ ᱟᱫᱚ ᱜᱟᱛᱮ ᱠᱚ, ᱱᱚᱜᱼᱚᱭ ᱨᱟᱱ ᱢᱮᱱᱟᱜᱼᱟ᱾ ᱟᱫᱚ ᱱᱚᱜᱼᱚᱭ ᱱᱚᱣᱟ ᱫᱚ ᱢᱟᱸᱫᱟ ᱨᱟᱱ ᱠᱟᱱᱟ, ᱴᱷᱤᱠ ᱜᱮᱭᱟ᱾ ᱟᱨ ᱵᱚᱦᱚᱜ ᱦᱟᱹᱥᱩ ᱨᱟᱱ ᱫᱚ ᱢᱮᱱᱫᱟ ᱵᱟᱹᱧ ᱡᱚᱢᱟ, ᱢᱮᱱᱫᱟ ᱪᱟᱵᱟᱭᱮᱱ ᱛᱤᱧᱟ᱾ ᱢᱤᱫ ᱜᱷᱟᱹᱲᱤᱡ ᱨᱟᱱ ᱡᱚᱢ ᱟᱸᱡᱚᱢ ᱛᱮ ᱵᱚᱱᱫᱚᱭᱮᱱ ᱛᱟᱢᱟ ᱥᱮ ᱵᱚᱞᱮ? ᱵᱟ, ᱛᱷᱤᱨ ᱠᱟᱱ ᱛᱤᱧᱟ᱾ ᱴᱷᱤᱠ ᱜᱮᱭᱟ, ᱦᱮᱸ, ᱱᱚᱜᱼᱚᱭ ᱫᱟᱜ᱾ ᱟᱨ ᱱᱚᱣᱟ ᱛᱚ ᱛᱷᱚᱲᱟ ᱵᱤᱱᱛᱤᱭᱟᱜ ᱢᱮ ᱟᱨ ᱡᱚᱢ ᱢᱮ᱾ ᱱᱤᱭᱟᱹ ᱨᱟᱱᱤᱧ ᱡᱚᱢᱟ, ᱛᱤᱱᱟᱹᱜ ᱤᱧ ᱡᱚᱢ ᱡᱟᱨᱣᱟ ᱠᱟᱫᱟ᱾ ᱵᱤᱱᱛᱤᱭᱟᱜ ᱢᱮ ᱟᱨ ᱡᱚᱢ ᱢᱮ, ᱵᱤᱱᱛᱤᱭᱟᱜ ᱢᱮ᱾ ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱦᱮᱸ, ᱟᱫᱚ ᱵᱤᱱᱛᱤᱭᱟᱜ ᱢᱮ᱾ ᱯᱩᱱ ᱜᱩᱞᱤᱧ ᱡᱚᱢ ᱠᱮᱫᱟ, ᱮᱱᱦᱚᱸ ᱢᱟᱸᱫᱟ ᱵᱟᱝ ᱪᱟᱵᱟᱜ ᱠᱟᱱ ᱛᱤᱧᱟ᱾ ᱦᱮᱸ, ᱟᱪᱪᱷᱟ, ᱴᱷᱤᱠ ᱜᱮᱭᱟ, ᱵᱤᱱᱛᱤᱭᱟᱜ ᱢᱮ ᱟᱨ ᱡᱚᱢ ᱢᱮ᱾ ᱴᱷᱤᱠ ᱜᱮᱭᱟ ᱜᱟᱛᱮ ᱠᱚ, ᱱᱚᱣᱟ ᱨᱟᱱᱮ ᱡᱚᱢᱟ ᱟᱨ ᱟᱹᱞᱤᱧ ᱫᱚᱞᱤᱧ ᱡᱤᱨᱟᱹᱣ ᱠᱚᱜᱼᱟ᱾ ᱟᱨ ᱜᱟᱛᱮ ᱠᱚ, ᱚᱠᱚᱭ ᱯᱮ ᱵᱤᱱᱛᱤ ᱯᱮ, ᱡᱮᱢᱚᱱ ᱵᱟᱹᱵᱩ ᱢᱚᱡᱽ ᱱᱟᱯᱟᱭ ᱛᱮ ᱱᱚᱣᱟ ᱨᱟᱱ ᱡᱚᱢ ᱦᱚᱛᱮ ᱛᱮᱜᱮ ᱤᱧ ᱢᱟᱱᱮ ᱵᱩᱜᱤ, ᱟᱨ ᱜᱟᱯᱟ ᱠᱷᱚᱱ ᱟᱨᱦᱚᱸ ᱢᱚᱡᱽ ᱱᱟᱯᱟᱭ ᱛᱮ ᱠᱟᱹᱢᱤ ᱫᱟᱲᱮᱭᱟᱜᱼᱟ ᱛᱟᱵᱚᱱ, ᱴᱷᱤᱠ ᱜᱮᱭᱟ? ᱢᱟ ᱛᱚᱵᱮ ᱜᱟᱛᱮ ᱠᱚ, ᱛᱮᱦᱮᱧᱟᱜ ᱵᱞᱚᱜ ᱫᱚ ᱱᱚᱰᱮ ᱵᱚᱱ ᱢᱩᱪᱟᱹᱫ ᱠᱟᱱᱟ᱾ ᱟᱭᱢᱟ ᱥᱟᱨᱦᱟᱣ ᱡᱚᱛᱚ ᱠᱚ, ᱧᱤᱫᱟᱹ ᱡᱚᱦᱟᱨ, ᱜᱩᱰ ᱱᱟᱭᱤᱴ, ᱧᱟᱯᱟᱢ ᱵᱚᱱ ᱱᱮᱠᱥᱴ ᱵᱞᱚᱜ ᱨᱮ ᱡᱚᱛᱚ ᱠᱚ᱾ ᱵᱟᱭ᱾